ᱱᱚᱥᱴᱚᱭᱮᱱᱟ? ᱦᱮᱸ, ᱚᱱᱟ ᱫᱚ ᱱᱚᱥᱴᱚᱭᱮᱱᱟ᱾ 12-14 ᱡᱚᱱᱟ ᱦᱚᱲ ᱢᱮᱥᱟ ᱠᱟᱛᱮ ᱠᱚ ᱛᱟᱦᱮᱸ ᱠᱟᱱᱟ᱾ ᱟᱯᱮ ᱞᱮᱠᱟᱱ ᱡᱩᱣᱟᱹᱱ ᱠᱚᱲᱟ ᱜᱤᱫᱽᱨᱟᱹ, ᱤᱧᱟᱹᱜ ᱞᱟᱡ ᱨᱮ ᱜᱤᱫᱽᱨᱟᱹ ᱛᱟᱦᱮᱱ ᱛᱩᱞᱩᱡ ᱮ ᱫᱚᱱ ᱟᱹᱧᱟ, ᱩᱱᱤ ᱠᱤ ᱤᱧ ᱨᱮᱱ ᱞᱟᱡ ᱨᱮ ᱡᱤᱣᱮᱫ ᱮ ᱛᱟᱦᱮᱱ ᱛᱤᱧᱟᱹ? ᱞᱟᱡ ᱨᱮ ᱠᱚᱲᱟᱢ ᱨᱮᱠᱚ ᱫᱚᱱ ᱟᱹᱫᱤᱧᱟ᱾ ᱤᱧ ᱨᱮᱱ ᱛᱟᱦᱮᱸ ᱠᱟᱱ ᱛᱤᱧᱟᱹ ᱜᱤᱫᱽᱨᱟᱹ 3.5 ᱢᱟᱹᱦᱱᱟᱹ ᱨᱮᱱ, ᱩᱱᱤ ᱱᱚᱥᱴᱚᱭᱮᱱ ᱛᱤᱧᱟᱹ᱾ ᱥᱚᱨᱚᱥᱚᱛᱤ ᱯᱩᱡᱟᱹ ᱨᱮᱭᱟᱜ ᱪᱟᱸᱫᱟ ᱵᱟᱝ ᱮᱢ ᱠᱷᱟᱹᱛᱤᱨ ᱛᱮ ᱪᱷᱟᱹᱛᱤᱠ ᱠᱚ ᱟᱹᱫᱤᱵᱟᱹᱥᱤ ᱡᱩᱨᱤᱯᱟᱹᱨᱤ ᱫᱟᱞ ᱨᱮᱭᱟᱜ ᱜᱷᱚᱴᱚᱱ᱾ ᱱᱚᱣᱟ ᱫᱟᱞ ᱜᱷᱚᱴᱚᱱ ᱨᱮ ᱟᱹᱫᱤᱵᱟᱹᱥᱤ ᱛᱤᱨᱞᱟᱹᱣᱟᱜ ᱠᱩᱠᱤ ᱨᱮ 3 ᱪᱟᱸᱫᱚ ᱨᱤᱱᱤᱡ ᱢᱤᱫᱴᱟᱝ ᱦᱩᱰᱤᱧ ᱜᱤᱫᱽᱨᱟᱹᱭ ᱛᱟᱦᱮᱸ ᱠᱟᱱᱟᱭ, ᱡᱟᱦᱟᱸᱭ ᱫᱚ ᱱᱚᱣᱟ ᱫᱟᱞ ᱠᱷᱟᱹᱛᱤᱨ ᱛᱮ ᱠᱩᱠᱤ ᱨᱮᱜᱮ ᱵᱚᱸᱜᱟ ᱛᱟᱞᱟᱭᱮᱱᱟᱭ᱾ ᱱᱟᱦᱟᱜ ᱡᱩᱜᱽ ᱨᱮ ᱪᱮᱫ ᱞᱮᱠᱟᱱᱟᱜ ᱥᱚᱨᱚᱥᱚᱛᱤ ᱯᱩᱡᱟᱹ, ᱡᱟᱦᱟᱸᱭ ᱫᱚ ᱪᱟᱸᱫᱟ ᱵᱟᱝ ᱮᱢᱚᱜ ᱠᱟᱱᱟ ᱠᱚ, ᱩᱱᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱱᱟᱦᱟᱪᱟᱨ ᱥᱩᱢᱩᱝ ᱫᱚ ᱵᱟᱝ, ᱩᱱᱠᱩ ᱪᱮᱛᱟᱱ ᱨᱮ ᱫᱟᱞ ᱨᱮᱭᱟᱜ ᱜᱷᱚᱴᱚᱱ ᱦᱚᱸ ᱧᱮᱞ ᱧᱟᱢᱚᱜ ᱠᱟᱱᱟ᱾ ᱟᱨ ᱱᱚᱣᱟ ᱫᱟᱞ ᱨᱮ ᱢᱤᱫᱴᱟᱝ ᱡᱤᱣᱤ ᱦᱚᱸ ᱪᱟᱞᱟᱜ ᱠᱟᱱᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮ ᱢᱮᱱᱟᱜ ᱟᱠᱟᱫ ᱡᱟᱢᱛᱟᱲᱟ ᱦᱚᱱᱚᱛ ᱨᱮᱭᱟᱜ ᱵᱤᱱᱫᱟᱯᱟᱛᱷᱟᱨ ᱛᱷᱟᱱᱟ ᱴᱚᱴᱷᱟ ᱨᱮᱭᱟᱜ ᱞᱟᱠᱲᱟᱠᱩᱱᱫᱟ ᱨᱮ ᱜᱷᱚᱴᱟᱣ ᱠᱟᱱᱟ᱾ ᱯᱟᱨᱚᱢᱮᱱ ᱚᱛᱮ ᱢᱟᱦᱟ ᱦᱤᱞᱳᱜ ᱵᱤᱱᱫᱟᱯᱟᱛᱷᱟᱨ ᱛᱷᱟᱱᱟ ᱴᱚᱴᱷᱟ ᱨᱮᱱᱟᱜ ᱜᱷᱚᱲᱟᱫᱟ ᱟᱹᱛᱩ ᱨᱤᱱᱤᱡ ᱢᱚᱞᱤᱱᱫᱚᱨ ᱢᱩᱨᱢᱩ ᱟᱨ ᱟᱡᱤᱡ ᱮᱨᱟ ᱥᱩᱱᱤᱛᱟ ᱠᱤᱥᱠᱩ ᱯᱟᱹᱧᱪᱤ ᱯᱟᱲᱦᱟ ᱟᱹᱠᱷᱨᱤᱧ ᱞᱟᱹᱜᱤᱫ ᱛᱮ ᱜᱷᱚᱲᱟᱫᱟ ᱟᱹᱛᱩ ᱠᱷᱚᱱᱟᱜ ᱱᱟᱞᱟ ᱛᱮᱠᱚ ᱪᱟᱞᱟᱜ ᱠᱟᱱ ᱛᱟᱦᱮᱱᱟ᱾ ᱩᱱ ᱚᱠᱛᱚ ᱛᱟᱞᱟ ᱦᱚᱨ ᱨᱮ, ᱢᱮᱱᱫᱚ ᱞᱟᱠᱲᱟᱠᱩᱱᱫᱟ ᱨᱮ ᱠᱤᱪᱷᱤ ᱜᱟᱱ ᱪᱷᱟᱹᱛᱤᱠ ᱡᱟᱹᱛᱤ ᱨᱮᱱ ᱦᱚᱲ ᱠᱚ ᱩᱱᱠᱤᱱ ᱡᱩᱨᱤᱯᱟᱹᱨᱤ ᱠᱚ ᱟᱴᱚᱠ ᱠᱮᱫ ᱠᱤᱱᱟᱹ ᱟᱨ ᱟᱴᱚᱠ ᱛᱟᱭᱚᱢ ᱪᱟᱸᱫᱟ ᱠᱚ ᱠᱷᱚᱭ ᱠᱮᱫ ᱠᱤᱱᱟᱹ᱾ ᱱᱚᱣᱟ ᱜᱷᱚᱴᱚᱱᱟ ᱨᱮ ᱢᱚᱞᱤᱱᱫᱚᱨ ᱢᱩᱨᱢᱩᱣᱟᱜ ᱞᱟᱹᱭ ᱡᱮ ᱚᱱᱟ ᱠᱞᱟᱵᱽ ᱨᱮ ᱩᱱᱤ ᱢᱟᱲᱟᱝ ᱨᱮᱜᱮ ᱪᱟᱸᱫᱟᱭ ᱮᱢ ᱠᱟᱫ ᱛᱟᱦᱮᱱᱟ ᱟᱨ ᱟᱹᱰᱤ ᱫᱤᱱ ᱢᱟᱲᱟᱝ ᱨᱮᱜᱮ ᱩᱱᱤ ᱚᱱᱟ ᱪᱟᱸᱫᱟ ᱨᱮᱭᱟᱜ ᱨᱚᱥᱤᱫ ᱦᱚᱸᱠᱚ ᱮᱢᱟᱫ ᱛᱟᱦᱮᱱᱟ᱾ ᱢᱮᱱᱠᱷᱟᱱ ᱩᱱᱤ ᱚᱠᱟ ᱨᱮᱪᱚᱭ ᱵᱩᱡᱩᱨ ᱠᱟᱫ ᱛᱟᱦᱮᱱᱟᱭ᱾ ᱢᱮᱱᱠᱷᱟᱱ ᱮᱱᱛᱮ ᱨᱮᱦᱚᱸ ᱚᱸᱰᱮ ᱨᱮᱱ ᱪᱷᱟᱹᱛᱤᱠ ᱡᱟᱹᱛᱤ ᱨᱮᱱ ᱠᱚᱲᱟ ᱠᱚᱭ ᱢᱮᱛᱟᱜ ᱠᱚᱣᱟ ᱡᱮ, "ᱪᱟᱸᱫᱟ ᱫᱚᱧ ᱮᱢ ᱟᱠᱟᱫᱟ, ᱤᱧ ᱟᱲᱟᱜ ᱠᱟᱹᱧ ᱯᱮ, ᱤᱧ ᱱᱟᱞᱟ ᱛᱮᱧ ᱪᱟᱞᱟᱜ ᱠᱟᱱᱟ ᱯᱟᱹᱧᱪᱤ ᱯᱟᱲᱦᱟ ᱟᱹᱠᱷᱨᱤᱧ ᱞᱟᱹᱜᱤᱫ ᱛᱮ᱾" ᱢᱮᱱᱠᱷᱟᱱ ᱮᱱᱛᱮ ᱨᱮᱦᱚᱸ ᱩᱱᱠᱩ ᱪᱷᱟᱹᱛᱤᱠ ᱜᱟᱛᱟᱠ ᱨᱮᱱ ᱦᱚᱲ ᱩᱱᱤᱭᱟᱜ ᱠᱟᱛᱷᱟ ᱵᱟᱝ ᱠᱚ ᱟᱸᱡᱚᱢ ᱞᱮᱫ ᱛᱟᱭᱟ ᱟᱨ ᱫᱟᱫᱟᱞ ᱠᱚ ᱪᱷᱩᱴᱟᱹᱣ ᱮᱱᱟ᱾ ᱱᱚᱣᱟ ᱫᱟᱫᱟᱞ ᱪᱷᱩᱴᱟᱹᱣ ᱧᱮᱞ ᱠᱟᱛᱮ ᱥᱩᱱᱤᱛᱟ ᱠᱤᱥᱠᱩ ᱵᱟᱧᱪᱟᱣ ᱪᱟᱞᱟᱣ ᱮᱱᱟᱭ, ᱢᱮᱱᱠᱷᱟᱱ ᱩᱱᱤ ᱦᱚᱸᱠᱚ ᱫᱟᱞ ᱛᱚᱨᱟ ᱠᱮᱫᱮᱭᱟ᱾ ᱩᱱᱠᱩ ᱪᱷᱟᱹᱛᱤᱠ ᱡᱟᱹᱛᱤ ᱨᱮᱱ ᱡᱩᱣᱟᱹᱱ ᱠᱚ ᱱᱚᱣᱟ ᱵᱟᱝ ᱠᱚ ᱵᱟᱲᱟᱭ ᱠᱟᱱ ᱛᱟᱦᱮᱱᱟ ᱡᱮ ᱥᱩᱱᱤᱛᱟ ᱠᱤᱥᱠᱩᱣᱟᱜ ᱠᱩᱠᱤ ᱨᱮ ᱢᱤᱫᱴᱟᱝ 3 ᱪᱟᱸᱫᱚ ᱨᱤᱱᱤᱡ ᱜᱤᱫᱽᱨᱟᱹ ᱢᱮᱱᱟᱭ ᱠᱟᱫᱮᱭᱟ᱾ ᱱᱚᱣᱟ ᱫᱟᱞ ᱠᱷᱟᱹᱛᱤᱨ ᱛᱮ ᱥᱩᱱᱤᱛᱟ ᱟᱹᱰᱤ ᱡᱟᱹᱥᱛᱤ ᱜᱷᱟᱹᱞ ᱠᱟᱱ ᱛᱟᱦᱮᱱᱟᱭ ᱟᱨ ᱜᱷᱟᱹᱞ ᱛᱟᱭᱚᱢ ᱡᱟᱢᱛᱟᱲᱟ ᱥᱚᱫᱚᱨ ᱦᱟᱥᱯᱟᱛᱟᱞ ᱠᱚ ᱵᱷᱚᱨᱛᱤ ᱞᱮᱫᱮᱭᱟ᱾ ᱟᱹᱞᱤᱧ ᱫᱚ ᱚᱱᱟ ᱢᱚᱱᱤᱦᱟᱨᱤ ᱥᱟᱢᱟᱱ ᱞᱤᱧ ᱟᱹᱠᱷᱨᱤᱧᱟ, ᱚᱱᱟ ᱪᱷᱳᱴᱟ ᱢᱟᱹᱡᱷᱤ ᱞᱮᱠᱟ ᱯᱟᱹᱧᱪᱤ ᱯᱟᱲᱦᱟᱴ ᱠᱚ ᱟᱨ ᱠᱤᱪᱷᱩ ᱥᱟᱢᱟᱱ ᱦᱚᱲᱟᱜ ᱟᱵᱚᱣᱟᱜ ᱵᱚᱞᱮ, ᱟᱵᱚᱣᱟᱜ ᱱᱤᱭᱮᱛᱮ ᱟᱹᱞᱤᱧ ᱫᱚ ᱞᱤᱧ ᱫᱟᱬᱟᱱ ᱞᱤᱧ ᱩᱰᱩᱠ ᱞᱮᱱᱟ ᱜᱟᱹᱰᱤ ᱛᱮ᱾ ᱡᱚᱠᱷᱚᱱ ᱞᱤᱧ ᱡᱚᱞᱫᱤ ᱧᱚᱜ ᱜᱮ ᱵᱚᱞᱮ ᱞᱤᱧ ᱪᱟᱞᱟᱜ ᱠᱟᱱ ᱛᱟᱦᱮᱱᱟ, ᱵᱚᱞᱮ ᱩᱥᱟᱹᱨᱟ ᱨᱩᱣᱟᱹᱲ ᱞᱤᱧ ᱦᱚᱛᱮᱡ ᱛᱮ, ᱚᱱᱠᱟ 9 ᱵᱟᱡᱟᱜ ᱠᱟᱱ ᱛᱟᱦᱮᱱᱟ ᱠᱟᱹᱨᱤᱵ ᱚᱸᱰᱮ ᱛᱤᱭᱳᱜ ᱞᱟᱹᱜᱤᱫ ᱛᱮᱫᱚ᱾ ᱡᱚᱠᱷᱚᱱ ᱠᱚ ᱛᱤᱸᱜᱩ ᱠᱮᱫ ᱞᱤᱧᱟ, ᱟᱹᱞᱤᱧ ᱛᱤᱸᱜᱩ ᱠᱮᱫᱟᱞᱤᱧ, ᱜᱟᱹᱰᱤ ᱞᱤᱧ ᱵᱚᱱᱫᱚ ᱠᱮᱫᱟ᱾ ᱟᱫᱚ ᱢᱮᱛᱟᱞᱤᱧ ᱠᱟᱱᱟ ᱠᱚ ᱵᱚᱞᱮ, "ᱪᱟᱸᱫᱟ ᱫᱮᱱ, ᱪᱟᱸᱫᱟ᱾" ᱟᱫᱚ ᱢᱮᱱᱫᱟ, "ᱵᱟᱹᱵᱩ, ᱟᱹᱞᱤᱧ ᱢᱟ ᱪᱟᱸᱫᱟ ᱢᱟᱞᱤᱧ ᱮᱢ ᱟᱠᱟᱫ᱾" ᱟᱫᱚ ᱯᱮ ᱫᱤᱱ ᱞᱟᱦᱟᱨᱮ, ᱟᱫᱚ ᱫᱤᱱᱟᱹᱢ ᱫᱤᱱᱟᱹᱢ ᱜᱮ ᱟᱹᱞᱤᱧ ᱪᱟᱸᱫᱟ ᱞᱤᱧ ᱮᱢ ᱫᱟᱲᱮᱭᱟᱜᱼᱟ, ᱠᱳᱱᱳ ᱚᱱᱟ ᱛᱚ ᱠᱟᱛᱷᱟ ᱫᱚ ᱵᱟᱝ ᱠᱟᱱᱟ᱾ ᱟᱨᱚ ᱠᱚ ᱵᱚᱞᱮ ᱥᱤᱞᱤᱯ ᱚᱠᱚᱨ, ᱥᱤᱞᱤᱯ ᱵᱟᱹᱱᱩᱜ ᱛᱟᱹᱞᱤᱧᱟ, ᱥᱤᱞᱤᱯ ᱪᱤᱠᱟᱹᱛᱮ ᱵᱟᱹᱵᱩ, ᱚᱱᱟ ᱠᱚ ᱢᱮᱱ ᱠᱟᱛᱮ ᱜᱮ ᱟᱨᱚ ᱠᱷᱟᱛᱟ ᱨᱮ ᱚᱴᱟᱜ ᱠᱟᱛᱮ ᱠᱚ ᱧᱮᱞ ᱠᱮᱫᱟ᱾ ᱧᱮᱞ ᱠᱟᱛᱮ ᱦᱮᱸ ᱠᱤᱱ ᱮᱢ ᱟᱠᱟᱱᱟ, ᱚᱱᱟ ᱡᱟᱭᱜᱟ ᱨᱮ ᱮᱢ ᱠᱟᱛᱮ ᱵᱚᱞᱮ ᱠᱚ ᱢᱮᱱ ᱠᱮᱫᱟ, ᱫᱤᱱ ᱵᱚᱱ ᱫᱟᱞ ᱞᱮᱠᱤᱱ ᱜᱮ, ᱛᱟᱨᱯᱚᱨᱮ ᱡᱟᱦᱟᱱᱟᱜ ᱜᱮ ᱦᱩᱭᱩᱜ᱾ ᱛᱚ ᱡᱚᱠᱷᱚᱱ ᱱᱩᱭ ᱠᱚ ᱫᱟᱞᱮ ᱠᱟᱱ ᱛᱟᱦᱮᱱᱟ, ᱩᱱ ᱥᱚᱢᱚᱭ ᱢᱮᱛᱟ ᱠᱚ ᱠᱟᱱᱟ, "ᱮ ᱵᱟᱹᱵᱩ, ᱪᱮᱫᱟᱜ ᱚᱱᱠᱟ ᱫᱚ?" ᱛᱤ ᱵᱚᱞᱮᱧ ᱞᱟᱦᱟ ᱠᱮᱫᱟ, "ᱮ ᱵᱟᱹᱵᱩ, ᱵᱟᱝ ᱫᱟᱞ ᱫᱟᱞ ᱵᱟᱝ, ᱠᱟᱛᱷᱟ ᱛᱮᱵᱚᱱ ᱜᱟᱞᱢᱟᱨᱟᱣᱟ᱾" ᱛᱚᱠᱷᱚᱱ ᱤᱧᱟᱹᱜ ᱛᱤ ᱱᱚᱰᱮ ᱠᱚ ᱥᱟᱵ ᱠᱮᱫᱟ, ᱚᱨ ᱛᱩᱫᱤᱧ ᱞᱟᱹᱜᱤᱫ ᱠᱟᱛᱷᱟ, ᱵᱚᱞᱮ ᱱᱟᱥᱟ ᱠᱚ ᱚᱨ ᱛᱩᱫᱤᱧᱟ᱾ ᱚᱱᱟ ᱥᱟ ᱠᱷᱚᱡ ᱱᱩᱭ ᱱᱚᱰᱮ ᱜᱟᱨᱰ ᱠᱤᱫᱤᱧᱟ, ᱵᱟᱭ ᱛᱩᱫ ᱦᱚᱪᱚ ᱟᱹᱫᱤᱧᱟ, ᱱᱟᱣᱟ ᱱᱟᱠᱷᱟ ᱠᱚ ᱟᱹᱪᱩᱨᱮᱱᱟ᱾ ᱱᱚᱣᱟ ᱡᱷᱚᱞᱟ ᱱᱚᱝᱠᱟ ᱛᱤ ᱨᱮᱜᱮ ᱦᱟᱨᱟᱲ ᱛᱟᱦᱮᱸ ᱠᱟᱱ ᱛᱤᱧᱟ, ᱦᱟᱨᱟᱲ ᱛᱟᱦᱮᱸ ᱠᱟᱱ ᱛᱤᱧᱟ, ᱯᱷᱳᱱ ᱞᱮᱸᱜᱟ ᱛᱤ ᱨᱮ ᱛᱟᱦᱮᱸ ᱠᱟᱱ ᱛᱤᱧᱟ᱾ ᱛᱚᱠᱷᱚᱱ ᱤᱧ ᱱᱟᱣᱟ ᱱᱟᱠᱷᱟ ᱠᱚ ᱟᱹᱪᱩᱨ ᱠᱟᱛᱮ ᱠᱚ ᱚᱨ ᱛᱩᱫᱤᱧ ᱠᱟᱱ ᱛᱟᱦᱮᱱᱟ ᱥᱚᱢᱚᱭ ᱚᱱᱟ ᱯᱷᱳᱱ ᱫᱚᱭ ᱛᱩᱫ ᱮᱫ ᱛᱟᱦᱮᱱᱟ ᱵᱷᱤᱰᱤᱭᱳᱭ ᱞᱟᱹᱜᱤᱫ᱾ ᱵᱷᱤᱰᱤᱭᱳᱭ ᱞᱟᱹᱜᱤᱫ ᱯᱨᱚᱢᱟᱱ ᱢᱤᱫᱴᱮᱱ, ᱱᱚᱜᱼᱚ ᱱᱚᱝᱠᱟ ᱵᱟᱵᱚᱱ ᱫᱟᱲᱮᱭᱟᱜᱼᱟ, ᱦᱚᱲ ᱦᱚᱯᱚᱱ, ᱦᱚᱲ ᱠᱩᱲᱤ ᱜᱤᱫᱽᱨᱟᱹ ᱪᱮᱛᱟᱱ ᱨᱮ ᱱᱚᱝᱠᱟᱱ ᱱᱟᱦᱟᱪᱟᱨ ᱦᱩᱭᱩᱜᱼᱟ᱾ ᱟᱯᱱᱟᱨ ᱥᱚᱸᱜᱮ ᱛᱮ ᱵᱟᱱᱟᱨ ᱦᱟᱲᱟᱢ ᱵᱩᱲᱦᱤ ᱛᱟᱦᱮᱱ ᱠᱷᱟᱱ ᱩᱱᱤ ᱛᱚ ᱵᱟᱭ ᱥᱟᱦᱟᱣᱟ᱾ ᱤᱱᱟᱹ ᱢᱮᱱ ᱠᱟᱛᱮ ᱱᱚᱣᱟ ᱵᱮᱜᱽ ᱫᱚ ᱵᱩᱡᱩᱨ ᱮᱱᱟ ᱚᱛ ᱨᱮ, ᱚᱛ ᱨᱮ ᱵᱩᱡᱩᱨ ᱮᱱᱟ᱾ ᱟᱨ ᱯᱷᱳᱱ ᱫᱚ ᱱᱩᱭ ᱛᱤ ᱠᱷᱚᱡ ᱟᱨᱚ ᱠᱚ ᱨᱮᱡ ᱠᱮᱫᱮᱭᱟ, ᱯᱷᱳᱱ ᱫᱚ ᱰᱟᱦᱟᱨ ᱥᱮᱫ ᱠᱚ ᱪᱟᱯᱟᱫ ᱜᱤᱰᱤ ᱠᱟᱜ ᱛᱟᱹᱞᱤᱧᱟ᱾ ᱚᱱᱟ ᱦᱟᱞᱟᱝ ᱨᱮᱱᱟᱜ ᱥᱚᱢᱚᱭ ᱦᱚᱸ ᱵᱟᱝ, ᱱᱚᱣᱟ ᱨᱮ ᱯᱚᱭᱥᱟ ᱢᱮᱱᱟᱜ ᱛᱤᱧᱟᱹ ᱚᱱᱟᱧ ᱫᱤᱥᱟᱹᱭᱮᱫᱟ, ᱚᱱᱟ ᱨᱟᱠᱟᱵ ᱞᱟᱹᱜᱤᱫ ᱥᱚᱢᱚᱭ ᱦᱚᱸ ᱵᱟᱝ᱾ ᱩᱱᱤ ᱠᱚᱲᱟ ᱜᱤᱫᱽᱨᱟᱹ ᱤᱧ ᱱᱚᱸᱰᱮᱭ ᱥᱟᱵ ᱠᱤᱫᱤᱧᱟ᱾ ᱱᱚᱸᱰᱮᱭ ᱥᱟᱵ ᱠᱤᱫᱤᱧ ᱠᱷᱟᱡ ᱟᱡ ᱫᱚ ᱮᱴᱟᱜ ᱡᱟᱭᱜᱟ ᱨᱮᱫᱚ ᱵᱟᱝ, ᱱᱚᱸᱰᱮᱧ ᱥᱟᱵ ᱠᱮᱫᱮᱭᱟ᱾ ᱪᱮᱫᱟᱜ ᱤᱧ ᱱᱚᱸᱰᱮ ᱠᱩᱲᱤ ᱜᱤᱫᱽᱨᱟᱹ ᱦᱩᱭᱮᱱ ᱛᱮ ᱟᱲᱟᱜᱤᱧ ᱠᱟᱱᱟᱢ ᱥᱮ ᱵᱟᱝ, ᱱᱚᱸᱰᱮ ᱪᱮᱫᱟᱜ ᱮᱢ ᱥᱟᱵᱤᱧ ᱠᱟᱱᱟ? ᱚᱱᱟ ᱢᱮᱱ ᱠᱟᱛᱮ ᱜᱮ ᱱᱩᱭ ᱫᱚᱭ ᱢᱮᱱᱫᱟ ᱵᱚᱞᱮ ᱩᱱᱠᱩ ᱫᱚ ᱫᱟᱞ ᱱᱤᱭᱮ ᱠᱟᱛᱷᱟ, ᱵᱚᱞᱮ ᱫᱟᱞ ᱠᱤᱱ ᱯᱮ, ᱫᱟᱞ ᱠᱤᱱ ᱯᱮ, ᱵᱚᱞᱮ ᱩᱱᱤ ᱠᱩᱲᱤ ᱜᱤᱫᱽᱨᱟᱹ ᱵᱚᱞᱮ ᱫᱟᱞᱮ ᱯᱮ, ᱚᱱᱟ ᱠᱚ ᱢᱮᱱ ᱠᱟᱛᱮ ᱱᱩᱭ ᱫᱚᱭ ᱪᱮᱸᱪᱟᱣ ᱟᱛᱮ ᱢᱮᱱᱫᱟ ᱠᱩᱲᱤ ᱜᱤᱫᱽᱨᱟᱹ ᱫᱚ ᱟᱞᱚᱯᱮ ᱡᱚᱴᱮᱫᱮᱭᱟ᱾ ᱠᱩᱲᱤ ᱜᱤᱫᱽᱨᱟᱹ ᱫᱚ ᱟᱞᱚᱯᱮ ᱡᱚᱴᱮᱫᱮᱭᱟ, ᱚᱱᱟ ᱵᱚᱞᱮ ᱠᱚ ᱢᱮᱱᱫᱟ᱾ ᱩᱱᱤᱧ ᱥᱟᱵᱮ ᱠᱟᱱ ᱛᱟᱦᱮᱱᱟ, ᱩᱱ ᱥᱚᱢᱚᱭ ᱤᱧ ᱠᱚ ᱞᱮᱵᱮᱫ ᱯᱟᱹᱥᱤᱨ ᱠᱤᱫᱤᱧᱟ᱾ ᱞᱮᱵᱮᱫ ᱯᱟᱹᱥᱤᱨ ᱠᱤᱫᱤᱧ ᱠᱷᱟᱡ ᱠᱚ ᱛᱮᱜᱮᱧ ᱯᱟᱹᱥᱤᱨ ᱮᱱ ᱠᱷᱟᱱ ᱤᱧ ᱫᱚ ᱟᱪᱠᱟᱧ ᱵᱷᱤᱸᱫᱟᱹᱲ ᱜᱚᱫ ᱮᱱᱟ᱾ ᱵᱷᱤᱸᱫᱟᱹᱲ ᱜᱚᱫ ᱮᱱ ᱠᱷᱟᱡ ᱤᱧ ᱠᱚᱲᱟ ᱜᱤᱫᱽᱨᱟᱹ ᱤᱧ ᱴᱷᱮᱱ ᱫᱟᱹᱲ ᱟᱹᱜᱩ ᱠᱟᱛᱮ ᱤᱧᱟᱹᱜ ᱞᱟᱡ ᱮ ᱞᱮᱵᱮᱫ ᱠᱮᱫ ᱛᱤᱧᱟᱹ᱾ ᱞᱟᱡ ᱮ ᱞᱮᱵᱮᱫ ᱠᱤᱫᱤᱧ ᱠᱷᱟᱡ ᱟᱨᱚ ᱱᱚᱰᱮ ᱥᱟᱵ ᱠᱟᱛᱮ ᱜᱮ ᱵᱮᱨᱮᱫ ᱠᱤᱫᱤᱧᱟ᱾ ᱵᱮᱨᱮᱫ ᱠᱤᱫᱤᱧ ᱠᱷᱟᱡ ᱟᱨᱚᱭ ᱴᱷᱮᱞᱟᱣ ᱜᱚᱫ ᱠᱟᱹᱫᱤᱧᱟ᱾ ᱟᱨᱚ ᱢᱤᱫᱴᱮᱱ ᱦᱟᱲᱟᱢ ᱢᱟᱪᱷᱟᱭᱤᱡ ᱦᱮᱡ ᱠᱟᱛᱮ ᱟᱨᱚᱭ ᱫᱚᱱ ᱟᱹᱫᱤᱧᱟ ᱞᱟᱡ ᱨᱮ᱾ ᱫᱚᱱ ᱟᱹᱫᱤᱧ ᱠᱷᱟᱡ ᱱᱩᱭ ᱴᱷᱮᱱ ᱦᱚᱸᱛᱚ ᱤᱧ ᱫᱚ ᱪᱷᱟᱰᱟᱣ ᱵᱟᱹᱧ ᱥᱮᱱ ᱫᱟᱲᱮᱭᱟᱜ ᱠᱟᱱᱟ, ᱟᱡ ᱦᱚᱸ ᱵᱟᱭ ᱥᱮᱱ ᱫᱟᱲᱮᱭᱟᱜ ᱠᱟᱱᱟ᱾ ᱱᱚᱣᱟ ᱫᱚ ᱪᱮᱫᱟᱜ ᱦᱩᱭᱩᱜᱼᱟ ᱱᱚᱝᱠᱟ? ᱦᱚᱲ ᱠᱚ ᱢᱮᱱᱟ ᱵᱟᱵᱟ ᱦᱚᱲ ᱠᱚ ᱫᱟᱞᱮ ᱠᱷᱟᱡ, ᱜᱚᱜᱚ ᱦᱚᱲ ᱛᱤ ᱛᱩᱞ ᱞᱮᱠᱷᱟᱡ ᱠᱚ ᱛᱷᱤᱨᱚᱜᱼᱟ, ᱛᱷᱤᱨᱚᱜ ᱟᱠᱚ ᱛᱚ᱾ ᱛᱚᱵᱮ ᱤᱧ ᱚᱸᱰᱮ ᱦᱟᱦᱟᱜ ᱢᱮᱱ ᱠᱟᱛᱮ ᱤᱧ ᱪᱮᱫᱟᱜ ᱠᱚ ᱫᱟᱞ ᱠᱤᱫᱤᱧᱟ? ᱟᱨ ᱪᱮᱫ ᱮᱢ ᱞᱟᱹᱭ ᱫᱟᱲᱮᱭᱟᱜ ᱠᱟᱱᱟ, ᱵᱟᱢ ᱨᱚᱲ ᱫᱟᱲᱮᱭᱟᱜ ᱠᱟᱱᱟ, ᱟᱫᱚ ᱱᱚᱣᱟ ᱫᱚ ᱪᱮᱫ ᱪᱤᱠᱟᱹᱛᱮ? ᱱᱚᱰᱮ ᱞᱮᱵᱮᱫ ᱟᱠᱟᱫᱤᱧᱟ ᱠᱚ᱾ ᱠᱚᱲᱟᱢ ᱠᱚ ᱞᱮᱵᱮᱫ ᱟᱠᱟᱫ? ᱦᱮᱸ, ᱞᱮᱵᱮᱫ ᱟᱠᱟᱫᱤᱧᱟ ᱠᱚ᱾ ᱟᱪᱪᱷᱟ᱾ ᱟᱨ ᱪᱮᱫ ᱠᱚ ᱛᱟᱦᱮᱸ ᱠᱟᱱᱟ ᱥᱟᱢᱟᱱ ᱠᱚ, ᱪᱮᱫ ᱠᱚ? ᱥᱟᱢᱟᱱ ᱫᱚ ᱟᱭᱢᱟ ᱠᱤᱪᱷᱩ ᱛᱟᱦᱮᱸ ᱠᱟᱱᱟ᱾ ᱯᱚᱭᱥᱟ ᱴᱟᱠᱟ 12,300 ᱴᱟᱠᱟ ᱱᱚᱣᱟ ᱵᱮᱜᱽ ᱨᱮ ᱛᱟᱦᱮᱸ ᱠᱟᱱ ᱛᱟᱹᱞᱤᱧᱟ, ᱠᱮᱥ᱾ ᱟᱨ ᱢᱟᱞᱟ ᱠᱚ? ᱢᱟᱞᱟ ᱠᱚ, ᱪᱟᱸᱫᱤ ᱨᱮᱱᱟᱜ ᱛᱟᱦᱮᱸ ᱠᱟᱱ ᱛᱤᱧᱟᱹ, ᱱᱚᱰᱮ ᱥᱟᱵ ᱠᱟᱛᱮ᱾ ᱟᱡ ᱢᱩᱨᱩᱠ ᱱᱚᱝᱠᱟᱭ ᱥᱟᱵ ᱤᱭᱟᱹᱭᱮᱫ ᱛᱤᱧᱟᱹ, ᱠᱤᱪᱨᱤᱡ ᱜᱮᱡᱟᱨᱮᱫ ᱛᱤᱧᱟᱹ᱾ ᱱᱚᱣᱟ ᱠᱚᱫᱚ ᱪᱮᱫᱟᱜ ᱦᱩᱭᱩᱜᱼᱟ? ᱟᱵᱮᱱ ᱥᱟᱛᱮ ᱛᱤᱥ ᱱᱤᱝᱠᱟ ᱫᱚ ᱦᱩᱭᱱᱟ? 23 ᱛᱟᱹᱨᱤᱠᱷ ᱛᱟᱦᱮᱸ ᱠᱟᱱᱟ᱾ ᱟᱨ ᱵᱟᱲᱟᱭ ᱧᱟᱢ ᱠᱟᱱᱟ ᱟᱢ ᱦᱟᱢᱟᱞ ᱦᱚᱲᱢᱚ ᱢᱮᱱᱟᱢᱟ? ᱦᱮᱸ, ᱚᱱᱟ ᱫᱚ ᱱᱚᱥᱴᱚᱭᱮᱱᱟ᱾ ᱟᱨ ᱞᱟᱡ ᱠᱚ ᱫᱚᱱᱟᱜ ᱢᱮᱭᱟ? ᱦᱮᱸ, ᱞᱟᱡ ᱮ ᱫᱚᱱ ᱟᱠᱟᱫᱤᱧᱟ, ᱞᱟᱡ᱾ ᱟᱭᱢᱟ ᱦᱚᱲ ᱛᱮᱜᱮ ᱠᱚ ᱫᱚᱱᱟᱜ ᱢᱮᱭᱟ ᱥᱮ ᱪᱮᱫ? ᱦᱮᱸ, ᱟᱭᱢᱟ, ᱯᱟᱸᱪ ᱪᱷᱚ ᱡᱚᱱᱟ ᱠᱟᱛᱮ, ᱱᱩᱭ ᱴᱷᱮᱱ ᱯᱟᱥᱮ ᱯᱟᱸᱪ ᱪᱷᱚ ᱡᱚᱱᱟ ᱠᱚ ᱛᱟᱦᱮᱸ ᱠᱟᱱᱟ ᱟᱨ ᱤᱧ ᱴᱷᱮᱱ ᱯᱟᱸᱪ ᱪᱷᱚ ᱡᱚᱱᱟ᱾ 12-14 ᱡᱚᱱᱟ ᱦᱚᱲ ᱢᱮᱥᱟ ᱠᱟᱛᱮ ᱠᱚ ᱛᱟᱦᱮᱸ ᱠᱟᱱᱟ᱾ ᱟᱯᱮ ᱞᱮᱠᱟᱱ ᱡᱩᱣᱟᱹᱱ ᱠᱚᱲᱟ ᱜᱤᱫᱽᱨᱟᱹ ᱤᱧᱟᱹᱜ ᱞᱟᱡ ᱨᱮ ᱜᱤᱫᱽᱨᱟᱹ ᱛᱟᱦᱮᱱ ᱛᱩᱞᱩᱡ ᱮ ᱫᱚᱱ ᱟᱹᱧᱟ, ᱩᱱᱤ ᱠᱤ ᱤᱧ ᱨᱮᱱ ᱞᱟᱡ ᱨᱮ ᱡᱤᱣᱮᱫ ᱮ ᱛᱟᱦᱮᱱ ᱛᱤᱧᱟᱹ? ᱟᱨ ᱪᱮᱫᱟᱜ ᱮ ᱫᱚᱱ ᱟᱹᱧᱟ ᱞᱟᱡ ᱨᱮᱫᱚ? ᱚᱠᱚᱭ ᱨᱮᱱ ᱠᱩᱲᱤ ᱜᱤᱫᱽᱨᱟᱹ ᱜᱮ ᱚᱲᱟᱜ ᱨᱮᱫᱚ ᱵᱟᱹᱱᱩᱜ ᱠᱚ ᱛᱟᱠᱚᱣᱟ? ᱤᱧ ᱜᱮ ᱚᱸᱰᱮ ᱵᱚᱞᱮ ᱪᱟᱸᱫᱚ ᱞᱮᱠᱟᱧ ᱛᱩᱫ ᱟᱠᱟᱱ ᱛᱟᱦᱮᱱᱟ ᱠᱩᱲᱤ ᱜᱤᱫᱽᱨᱟᱹ, ᱚᱱᱟᱛᱮ ᱵᱟᱠᱚ ᱧᱮᱞ ᱥᱟᱦᱟᱣ ᱞᱤᱫᱤᱧᱟ ᱤᱧ ᱫᱚ ᱠᱩᱲᱤ ᱜᱤᱫᱽᱨᱟᱹ ᱠᱟᱱᱟ ᱢᱮᱱᱛᱮ᱾ ᱟᱨ ᱫᱟᱞ ᱛᱷᱟᱯᱟ ᱠᱚ ᱪᱮᱫ? ᱫᱟᱞ ᱫᱚ ᱛᱮᱠᱚ ᱫᱟᱞ ᱟᱠᱟᱫ ᱞᱤᱧ ᱜᱮᱭᱟ ᱚᱠᱟ ᱠᱚᱨᱮ, ᱚᱱᱟ ᱫᱚᱢ ᱫᱤᱥᱟᱹᱭᱟ? ᱩᱱᱟᱹᱜ ᱠᱚ ᱫᱟᱞ ᱠᱮᱫ ᱞᱤᱧᱟ ᱵᱚᱞᱮ ᱢᱮ, ᱵᱩᱡᱽ ᱢᱮ, ᱤᱧ ᱠᱚ ᱫᱟᱞ ᱜᱤᱛᱤᱡ ᱠᱟᱛᱮ ᱠᱚ ᱫᱚᱱ ᱟᱹᱫᱤᱧ ᱠᱷᱟᱱ ᱛᱚᱵᱮ ᱵᱷᱟᱜᱮ ᱜᱮᱛᱚ ᱠᱚ ᱫᱟᱞ ᱟᱠᱟᱫ ᱞᱤᱧᱟ᱾ ᱴᱷᱮᱸᱜᱟ ᱠᱚᱠᱚ ᱨᱟᱹᱯᱩᱫ ᱟᱠᱟᱫᱟ, ᱛᱮ ᱛᱟᱦᱮᱸ ᱠᱟᱱᱟ ᱡᱷᱟᱹᱞ ᱡᱷᱟᱹᱞ ᱴᱷᱮᱸᱜᱟ, ᱟᱭᱢᱟ ᱠᱚ ᱥᱟᱵ ᱟᱹᱜᱩ ᱠᱮᱫᱟ, ᱚᱱᱟ ᱠᱚ ᱪᱤᱠᱟᱹᱜ ᱠᱟᱱᱟ, ᱫᱮᱱ ᱴᱷᱮᱸᱜᱟ ᱟᱹᱜᱩᱭ ᱯᱮ, ᱫᱟᱞ ᱟᱹᱜᱩᱭ ᱯᱮ, ᱫᱟᱞ ᱠᱤᱱᱟ ᱵᱚᱱ, ᱪᱤᱠᱟᱹᱜ ᱠᱟᱱᱟ ᱵᱚᱱ᱾ ᱚᱱᱟ ᱴᱷᱮᱸᱜᱟ ᱫᱚ ᱦᱩᱭᱩᱜ ᱯᱩᱞᱤᱥ ᱨᱤᱧ ᱩᱫᱩᱜ ᱟᱠᱟᱫ ᱠᱚᱣᱟ ᱚᱸᱰᱮ ᱫᱚ᱾ ᱵᱚᱞᱮ ᱩᱱᱠᱩ ᱫᱟᱞ ᱠᱮᱫ ᱞᱤᱧᱟᱹ ᱠᱚ ᱛᱤ ᱛᱮ ᱥᱮ ᱴᱷᱮᱸᱜᱟ ᱛᱮ, ᱚᱠᱟ ᱠᱚᱨᱮ ᱠᱚ ᱫᱟᱞ ᱠᱮᱫ ᱞᱤᱧᱟᱹ, ᱩᱱᱠᱩ ᱫᱚ ᱤᱧ ᱞᱟᱡ ᱨᱮ ᱠᱚᱲᱟᱢ ᱨᱮᱠᱚ ᱫᱚᱱ ᱟᱹᱫᱤᱧᱟ᱾ ᱤᱧ ᱨᱮᱱ ᱛᱟᱦᱮᱸ ᱠᱟᱱ ᱛᱤᱧᱟᱹ ᱜᱤᱫᱽᱨᱟᱹ 3.5 ᱢᱟᱹᱦᱱᱟᱹ ᱨᱮᱱ, ᱩᱱᱤ ᱱᱚᱥᱴᱚᱭᱮᱱ ᱛᱤᱧᱟᱹ᱾ ᱪᱮᱫᱟᱜ ᱦᱩᱭᱩᱜᱼᱟ ᱱᱚᱣᱟ ᱠᱚ ᱡᱤᱱᱤᱥ? ᱤᱧ ᱩᱱᱤ ᱜᱤᱫᱽᱨᱟᱹ ᱠᱚ ᱨᱩᱣᱟᱹᱲ ᱠᱟᱭ ᱛᱤᱧ᱾ ᱛᱮᱦᱮᱧ ᱥᱚᱨᱚᱥᱚᱛᱤ ᱯᱩᱡᱟᱹ ᱯᱟᱨᱚᱢᱮᱱᱟ, ᱢᱮᱱᱠᱷᱟᱱ ᱥᱩᱱᱤᱛᱟ ᱠᱤᱥᱠᱩ ᱡᱟᱦᱟᱸ ᱫᱩᱠ ᱨᱮ ᱢᱮᱱᱟᱭ ᱠᱟᱫᱮᱭᱟ, ᱚᱱᱟ ᱫᱩᱠ ᱨᱮᱭᱟᱜ ᱦᱟᱹᱥᱩ ᱫᱚ ᱟᱡ ᱜᱮ ᱵᱟᱲᱟᱭ ᱫᱟᱲᱮᱭᱟᱜ ᱠᱟᱱᱟᱭ᱾ ᱪᱮᱫᱟᱜ ᱥᱮ ᱟᱡ ᱨᱮᱱ ᱜᱤᱫᱽᱨᱟᱹ ᱡᱟᱦᱟᱸ ᱞᱮᱠᱟᱭ ᱟᱫ ᱠᱮᱫᱮᱭᱟᱭ, ᱱᱚᱣᱟ ᱨᱮᱱ ᱫᱟᱹᱭ ᱫᱚ ᱚᱠᱚᱭ? ᱵᱟᱲᱟᱭ ᱛᱮᱱᱟᱜ ᱠᱟᱛᱷᱟ ᱠᱟᱱᱟ ᱡᱮ ᱢᱚᱱᱤᱱᱫᱚᱨ ᱢᱩᱨᱢᱩ ᱫᱚ ᱵᱤᱱᱫᱟᱯᱟᱛᱟᱨ ᱛᱷᱟᱱᱟ ᱨᱮ FIR ᱮ ᱫᱟᱨᱡᱽ ᱠᱟᱫᱟᱭ, ᱢᱮᱱᱠᱷᱟᱱ ᱯᱩᱞᱤᱥ ᱯᱟᱦᱴᱟ ᱠᱷᱚᱱᱟᱜ ᱱᱤᱛ ᱦᱟᱹᱵᱤᱡ ᱛᱮ ᱡᱟᱦᱟᱸᱭ ᱟᱨᱳᱯᱤ ᱵᱟᱝ ᱠᱚ ᱥᱟᱵ ᱠᱟᱜ ᱠᱚᱣᱟ᱾ ᱢᱚᱱᱤᱱᱫᱚᱨ ᱟᱨ ᱥᱩᱱᱤᱛᱟ ᱱᱤᱛ ᱱᱮᱭᱟᱭ ᱨᱮᱭᱟᱜ ᱛᱟᱺᱜᱤ ᱨᱮ ᱢᱮᱱᱟᱜ ᱠᱟᱜ ᱠᱤᱱᱟ ᱡᱮ ᱛᱤᱱ ᱠᱚᱛᱮ ᱱᱚᱣᱟ ᱜᱷᱚᱴᱚᱱᱟ ᱨᱮ ᱵᱤᱪᱟᱹᱨ ᱠᱤᱱ ᱧᱟᱢᱟ᱾ ᱟᱨ ᱟᱠᱚᱣᱟᱜ ᱵᱷᱟᱥᱟ ᱞᱮᱠᱟ ᱛᱮᱠᱚ ᱢᱮᱛᱟᱞᱤᱧ ᱠᱟᱱᱟ, "ᱩᱴ ᱵᱚᱥ, ᱩᱴ ᱵᱚᱥ" ᱢᱮᱱ ᱠᱟᱛᱮ ᱟᱹᱞᱤᱧ ᱠᱚ ᱫᱩᱲᱩᱵ ᱛᱤᱸᱜᱩ ᱦᱚᱪᱚ ᱟᱠᱟᱫ ᱞᱤᱧᱟ᱾ ᱯᱨᱚᱥᱟᱥᱚᱱ ᱫᱚ ᱛᱤᱱᱟᱹᱜ ᱜᱷᱚᱱᱴᱟ ᱠᱚ ᱮᱢ ᱠᱟᱱᱟ? 24 ᱜᱷᱚᱱᱴᱟ ᱨᱮᱭᱟᱜ ᱴᱟᱭᱤᱢ ᱠᱚ ᱮᱢ ᱞᱮᱱᱟ, ᱡᱟᱦᱟᱸ ᱥᱚᱢᱚᱭ ᱫᱚ ᱯᱟᱨᱚᱢ ᱪᱩᱴᱤ ᱟᱠᱟᱱ ᱛᱟᱠᱚᱣᱟ᱾ ᱤᱱᱟᱹ ᱵᱟᱫ ᱱᱤᱛᱚᱜ ᱞᱟᱹᱲᱦᱟᱹᱭ ᱫᱚ ᱱᱚᱣᱟ ᱫᱚ ᱟᱹᱞᱤᱧ ᱥᱩᱢᱩᱝ ᱢᱚᱛᱚᱣᱟᱜ ᱫᱚ ᱵᱟᱝ ᱢᱮᱱ ᱠᱟᱛᱮ ᱵᱚᱦᱚᱜ ᱨᱮᱞᱤᱧ ᱦᱟᱛᱟᱣ ᱠᱟᱫᱟ᱾ ᱫᱟᱞ ᱟᱹᱞᱤᱧ ᱞᱤᱧ ᱡᱚᱢ ᱠᱟᱫᱟ ᱢᱮᱱᱛᱮ ᱵᱟᱹᱞᱤᱧ ᱢᱚᱱᱮᱭᱮᱫᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱱᱚᱣᱟ ᱫᱚ ᱟᱵᱚᱣᱟᱜ ᱥᱚᱢᱟᱡᱽ ᱠᱚ ᱫᱟᱞ ᱟᱠᱟᱫᱟ, ᱱᱚᱣᱟ ᱫᱚ ᱟᱵᱚᱣᱟᱜ ᱡᱟᱹᱛ ᱠᱚ ᱫᱟᱞ ᱟᱠᱟᱫᱟ, ᱱᱚᱣᱟ ᱫᱚ ᱟᱵᱚᱣᱟᱜ ᱫᱷᱚᱨᱚᱢ ᱠᱚ ᱫᱟᱞ ᱟᱠᱟᱫᱟ᱾ ᱠᱟᱨᱚᱱ ᱟᱵᱚ ᱫᱚ ᱚᱱᱟ ᱫᱷᱚᱨᱚᱢ ᱨᱮᱱ ᱦᱚᱲ ᱵᱚᱱ ᱵᱟᱝ ᱠᱟᱱᱟ, ᱡᱟᱦᱟᱸ ᱫᱷᱚᱨᱚᱢ ᱨᱮᱫᱚ ᱥᱟᱨᱟᱥᱛᱤ ᱯᱩᱡᱟᱹ ᱦᱩᱭᱩᱜᱼᱟ᱾ ᱚᱱᱟ ᱦᱚᱛᱮᱡ ᱛᱮ ᱟᱹᱞᱤᱧ ᱫᱚ ᱱᱚᱣᱟ ᱫᱚ ᱟᱹᱰᱤ ᱞᱟᱹᱴᱩ ᱢᱚᱱᱮ ᱠᱟᱛᱮ ᱞᱤᱧ ᱦᱟᱛᱟᱣ ᱠᱟᱫᱟ᱾ ᱟᱹᱞᱤᱧ ᱫᱚ ᱱᱚᱣᱟ ᱟᱱᱫᱳᱞᱚᱱ ᱫᱚ ᱱᱚᱰᱮ ᱫᱚ ᱱᱚᱣᱟ ᱞᱟᱹᱲᱦᱟᱹᱭ ᱫᱚ ᱵᱟᱹᱞᱤᱧ ᱛᱤᱸᱜᱩ ᱦᱚᱪᱚᱣᱟᱜᱼᱟ, ᱵᱟᱹᱞᱤᱧ ᱛᱷᱤᱨ ᱦᱚᱪᱚᱣᱟᱜᱼᱟ᱾ ᱟᱨ ᱱᱚᱣᱟ ᱫᱚ ᱟᱹᱞᱤᱧ ᱫᱚ ᱞᱟᱦᱟ ᱥᱮᱫ ᱞᱤᱧ ᱞᱟᱦᱟ ᱤᱫᱤᱭᱟ, ᱡᱟᱛᱮ ᱛᱮᱦᱮᱧ ᱟᱹᱞᱤᱧ ᱥᱚᱸᱜᱮ ᱱᱚᱣᱟ ᱡᱤᱱᱤᱥ ᱜᱷᱚᱴᱱᱟ ᱜᱷᱟᱴᱟᱣ ᱠᱟᱱᱟ, ᱱᱚᱣᱟ ᱜᱷᱚᱴᱱᱟ ᱡᱟᱛᱮ ᱟᱵᱚ ᱠᱚᱨᱮᱱ ᱦᱚᱯᱚᱱ ᱮᱨᱟ, ᱢᱤᱥᱨᱟ, ᱵᱤᱴᱤ ᱠᱚ, ᱢᱟᱹᱭ ᱠᱚ, ᱵᱟᱹᱵᱩ ᱠᱚ ᱥᱚᱸᱜᱮ ᱱᱚᱣᱟ ᱜᱷᱚᱴᱱᱟ ᱟᱨ ᱫᱚᱦᱲᱟ ᱡᱮᱢᱚᱱ ᱟᱞᱚ ᱧᱮᱞ ᱧᱟᱢᱚᱜ ᱢᱟ, ᱱᱚᱣᱟ ᱜᱮ ᱟᱹᱞᱤᱧ ᱢᱮᱱ ᱠᱟᱛᱮ ᱞᱟᱦᱟ ᱥᱮᱫ ᱫᱚ ᱞᱟᱹᱲᱦᱟᱹᱭ ᱠᱤᱱᱛᱩ ᱱᱚᱣᱟ ᱫᱚ ᱡᱟᱹᱨᱤ ᱜᱮᱞᱤᱧ ᱫᱚᱦᱚᱭᱟ᱾